ᱡᱚᱛᱚ ᱠᱚ ᱡᱚᱦᱟᱨ, ᱦᱤᱨᱞᱟᱹ ᱢᱟᱨᱟᱝ ᱵᱩᱨᱩ᱾ ᱛᱟᱦᱚᱞᱮ ᱛᱮᱦᱮᱧ ᱟᱨ ᱢᱤᱫᱴᱟᱝ ᱱᱟᱣᱟ ᱵᱷᱤᱰᱤᱭᱳ ᱨᱮ ᱡᱚᱛᱚ ᱠᱚ ᱟᱛᱟᱝ ᱫᱟᱨᱟᱢ᱾ ᱛᱮᱦᱮᱧ ᱫᱚ ᱡᱟᱦᱟᱸ ᱯᱟᱲᱦᱟᱣ ᱮᱫᱼᱟ ᱵᱚ TCS ᱟᱹᱠᱤᱞ ᱟᱦᱞᱟ ᱨᱮᱱᱟᱜ 7 ᱢᱟᱦᱟ ᱨᱮᱭᱟᱜ ᱠᱟᱛᱷᱟ᱾ ᱱᱚᱣᱟ ᱫᱚ ᱟᱹᱠᱤᱞ ᱟᱦᱞᱟ, ᱦᱮᱸ, ᱯᱮᱡᱽ ᱱᱚᱢᱵᱚᱨ 46᱾ ᱛᱚᱵᱮ 7 ᱢᱟᱦᱟ ᱨᱮᱭᱟᱜ ᱠᱟᱛᱷᱟ ᱯᱟᱲᱦᱟᱣ ᱞᱟᱦᱟ ᱨᱮ ᱡᱚᱛᱚ ᱠᱚᱴᱷᱮᱱ ᱱᱮᱦᱚᱨ ᱡᱮ ᱱᱚᱣᱟ ᱤᱭᱩᱴᱩᱵᱽ ᱪᱮᱱᱮᱞ ᱚᱞ ᱤᱛᱩᱱ ᱟᱥᱲᱟ ᱥᱟᱵᱥᱠᱨᱟᱭᱤᱵ ᱠᱟᱜ ᱛᱟᱵᱚᱱ ᱯᱮ, ᱡᱮᱢᱚᱱ ᱟᱨᱦᱚᱸ ᱱᱟᱣᱟ ᱱᱟᱣᱟ ᱵᱷᱤᱰᱤᱭᱳ ᱟᱯᱰᱮᱴ ᱟᱯᱮ ᱴᱷᱮᱱ ᱯᱩᱭᱞᱩ ᱥᱮᱴᱮᱨᱚᱜᱼᱟ᱾ ᱛᱚᱵᱮ ᱪᱚᱞᱚ ᱵᱚ ᱮᱦᱚᱵ ᱠᱟᱜ ᱞᱮᱜᱮ 7 ᱢᱟᱦᱟ ᱨᱮᱭᱟᱜ ᱠᱟᱛᱷᱟ᱾ ᱥᱤᱸᱜᱤ ᱱᱟᱝ ᱨᱮ ᱥᱤᱧ ᱮ ᱚᱯᱮᱞ ᱞᱮᱱᱟ, ᱚᱛᱮ ᱱᱟᱝ ᱨᱮ ᱚᱛ ᱛᱮ ᱨᱟᱠᱟᱵ ᱞᱮᱱᱟ, ᱵᱟᱞᱮ ᱱᱟᱝ ᱨᱮ ᱪᱟᱸᱫᱚᱭ ᱢᱩᱞᱩᱜ ᱞᱮᱱᱟ, ᱥᱟᱹᱜᱩᱱ ᱱᱟᱝ ᱨᱮ ᱡᱤᱣᱤ ᱠᱚ ᱡᱟᱱᱟᱢ ᱞᱮᱱᱟ, ᱥᱟᱹᱨᱫᱤ ᱱᱟᱝ ᱨᱮ ᱫᱚ ᱱᱟᱝ ᱠᱚ ᱥᱟᱹᱨᱫᱤ ᱞᱮᱱᱟ, ᱡᱟᱹᱨᱩᱢ ᱱᱟᱝ ᱨᱮ ᱫᱚ ᱱᱟᱝ ᱠᱚ ᱡᱟᱹᱨᱩᱵ ᱞᱮᱱᱟ, ᱧᱩᱦᱩᱢ ᱱᱟᱝ ᱨᱮ ᱫᱤᱥᱚᱢ ᱧᱩᱛᱟᱹᱛ ᱮᱱᱟ, ᱥᱤᱸᱜᱤ ᱱᱟᱝ ᱨᱮ ᱟᱨᱦᱚᱸ ᱚᱱᱠᱟ ᱜᱮ ᱨᱩᱣᱟᱹᱲ ᱮᱱᱟ᱾ ᱚᱱᱟ ᱛᱟᱭᱚᱢ ᱟᱨᱦᱚᱸ ᱡᱚᱛᱚ ᱱᱟᱝ ᱜᱮ, ᱚᱱᱟ ᱛᱟᱭᱚᱢ ᱚᱱᱟ ᱞᱮᱛᱟᱲ ᱮᱱᱟ᱾ ᱥᱤᱧ ᱧᱤᱫᱟᱹ ᱛᱮ ᱢᱤᱫ ᱢᱟᱦᱟ ᱦᱩᱭᱩᱜ ᱱᱟᱝ ᱞᱮᱠᱟᱜᱮ ᱚᱱᱟ ᱦᱤᱡᱩᱜ ᱥᱮᱱᱚᱜ᱾ ᱱᱟᱝ ᱨᱮᱱᱟᱝ ᱧᱩᱛᱩᱢ ᱯᱟᱸᱡᱟ ᱠᱟᱛᱮ ᱢᱟᱦᱟ ᱨᱮᱱᱟᱝ ᱧᱩᱛᱩᱢ ᱦᱚᱸ ᱧᱩᱢ ᱮᱱᱟ᱾ ᱚᱱᱟ ᱫᱚ ᱚᱠᱟ ᱞᱮᱠᱟ ᱵᱚᱱ ᱧᱮᱞ ᱞᱮᱜᱮ? ᱥᱤᱸᱜᱮ ᱚᱛᱮ ᱵᱟᱞᱮ ᱥᱟᱹᱜᱩᱱ ᱥᱟᱹᱨᱫᱤ ᱡᱟᱹᱨᱩᱵ ᱧᱩᱦᱩᱢ᱾ ᱥᱤᱸᱜᱮ ᱚᱛᱮ ᱵᱟᱞᱮ ᱥᱟᱹᱜᱩᱱ ᱥᱟᱹᱨᱫᱤ ᱡᱟᱹᱨᱩᱢ ᱧᱩᱦᱩᱢ᱾ ᱦᱮᱸ, ᱱᱚᱝᱠᱟ 7 ᱢᱟᱦᱟ, 7 ᱢᱟᱦᱟ ᱨᱚᱲ ᱨᱚᱲ ᱛᱮ, ᱨᱚᱲ ᱨᱚᱲ ᱛᱮᱜᱮ ᱮ ᱢᱟᱦᱟ ᱢᱮᱱᱛᱮ ᱨᱚᱲ ᱨᱮ ᱴᱚᱜ ᱧᱟᱢ ᱮᱱᱟ᱾ ᱮ ᱢᱟᱦᱟ ᱫᱚ ᱢᱤᱫ ᱡᱮᱠᱷᱟ ᱯᱩᱨᱟᱹᱣ ᱞᱮᱱᱠᱷᱟᱱ ᱱᱟᱣᱟ ᱠᱟᱛᱮ ᱟᱨᱦᱚᱸ ᱨᱩᱣᱟᱹᱲ ᱦᱤᱡᱩᱜ᱾ ᱮ ᱢᱟᱦᱟ, ᱮ ᱢᱟᱦᱟ ᱠᱟᱛᱮ 52 ᱮ ᱢᱟᱦᱟ ᱨᱮᱫᱚ ᱢᱤᱢᱤᱫ ᱥᱮᱨᱢᱟ ᱦᱩᱭᱩᱜ᱾ ᱮᱦᱚᱵ ᱡᱚᱠᱷᱮᱡ ᱚᱠᱟ ᱚᱠᱛᱮ ᱡᱟᱦᱟᱸ ᱞᱮᱠᱟ ᱛᱟᱦᱮᱸ ᱠᱟᱱᱟ, ᱚᱱᱠᱟ ᱜᱮ ᱟᱨᱦᱚᱸ ᱨᱩᱣᱟᱹᱲ ᱦᱤᱡᱩᱜ᱾ ᱛᱟᱦᱚᱞᱮ ᱱᱚᱰᱮ ᱪᱮᱫ ᱮ ᱢᱮᱱ ᱮᱫᱟ? ᱮ ᱢᱟᱦᱟ, ᱮ ᱢᱟᱦᱟ ᱫᱚ ᱟᱨᱦᱚᱸ ᱨᱩᱣᱟᱹᱲ ᱦᱤᱡᱩᱜᱼᱟ᱾ ᱛᱟᱦᱚᱞᱮ ᱠᱷᱟᱱ 52 ᱜᱚᱴᱟᱝ ᱮ ᱢᱟᱦᱟ ᱦᱩᱭ ᱞᱮᱱᱠᱷᱟᱱ ᱫᱚ ᱢᱤᱫ ᱥᱮᱨᱢᱟ, ᱢᱮᱱᱫᱚ 12 ᱥᱮᱨᱢᱟ ᱦᱩᱭᱩᱜᱼᱟ᱾ 12 ᱥᱮᱨᱢᱟᱧ ᱢᱮᱱᱮᱫᱼᱟ, ᱤᱠᱟᱹ 12 ᱪᱟᱸᱫᱚ ᱦᱩᱭᱩᱜᱼᱟ᱾ 52 ᱠᱷᱟᱱ ᱫᱚ 12 ᱪᱟᱸᱫᱚ ᱦᱩᱭᱩᱜᱼᱟ᱾ 12 ᱪᱟᱸᱫᱚ ᱠᱷᱟᱱ ᱫᱚ ᱢᱤᱫ ᱥᱮᱨᱢᱟ᱾ ᱦᱮᱸ, ᱢᱤᱫ ᱥᱮᱨᱢᱟ᱾ ᱱᱚᱰᱮ ᱢᱮᱱᱫᱟᱭ 52 ᱮ ᱢᱟᱦᱟ ᱠᱷᱟᱱ ᱫᱚ ᱢᱤᱫ ᱥᱮᱨᱢᱟ ᱦᱩᱭᱩᱜᱼᱟ᱾ ᱴᱷᱤᱠ ᱜᱮᱭᱟ, ᱛᱟᱦᱚᱞᱮ ᱪᱚᱞᱚ ᱧᱮᱞ ᱠᱮᱜᱼᱟ ᱵᱚ, ᱱᱟᱝ ᱠᱚᱫᱚ ᱱᱚᱝᱠᱟ ᱥᱤᱸᱜᱮ ᱚᱛᱮ, ᱢᱟᱦᱟ ᱠᱚᱫᱚ ᱱᱚᱝᱠᱟ ᱥᱤᱸᱜᱮ ᱚᱛᱮ ᱵᱟᱞᱮ ᱥᱟᱹᱜᱩᱱ ᱥᱟᱹᱨᱫᱤ ᱡᱟᱹᱨᱩᱢ ᱧᱩᱦᱩᱢ᱾ ᱴᱷᱤᱠ ᱜᱮᱭᱟ, ᱛᱚᱵᱮ ᱪᱚᱞᱚ ᱚᱱᱟ ᱠᱩᱠᱞᱤ ᱨᱮᱱᱟᱜ ᱛᱮᱞᱟ ᱵᱚ ᱚᱞ ᱠᱟᱜ ᱞᱮᱜᱮ᱾ ᱱᱚᱣᱟᱧ ᱢᱮᱴᱟᱣᱮᱫ ᱛᱟᱵᱚᱱᱟ᱾ 1 ᱱᱚᱢᱵᱚᱨ ᱢᱮᱱᱟᱜᱼᱟ, ᱠᱚᱥᱪᱮᱱ ᱫᱚ ᱵᱟᱹᱧ ᱚᱞᱮᱫ ᱛᱟᱵᱚᱱᱟ, ᱪᱮᱫᱟᱜ ᱵᱷᱤᱰᱤᱭᱳ ᱟᱹᱰᱤ ᱡᱷᱟᱹᱞᱚᱜᱼᱟ᱾ ᱠᱚᱥᱪᱮᱱ ᱫᱚ ᱢᱚᱪᱟ ᱛᱮᱜᱮᱧ ᱢᱮᱱ ᱮᱫᱟ, ᱩᱛᱛᱚᱨ ᱞᱟᱹᱱᱟᱹᱭ ᱫᱚ ᱚᱞ ᱟᱹᱧ, ᱛᱤᱱᱟᱹᱜ ᱠᱷᱟᱴᱚᱜ ᱠᱷᱟᱱ ᱫᱚ ᱚᱞ ᱟᱵᱚ ᱟᱨ ᱡᱷᱟᱹᱞᱚᱜ ᱠᱷᱟᱱ ᱫᱚ ᱦᱟᱸᱜ ᱧᱮᱞᱮᱫᱼᱟ ᱵᱚᱱ᱾ ᱥᱤᱧ ᱧᱤᱫᱟᱹ ᱛᱮ ᱪᱮᱫ ᱦᱩᱭᱩᱜᱼᱟ? ᱥᱤᱧ ᱧᱤᱫᱟᱹ ᱛᱮᱫᱚ ᱢᱤᱫ ᱢᱟᱦᱟ ᱦᱩᱭᱩᱜᱼᱟ᱾ ᱪᱮᱫ ᱦᱩᱭᱩᱜᱼᱟ? ᱥᱤᱧ ᱟᱨ ᱧᱤᱫᱟᱹ ᱛᱮᱫᱚ ᱢᱤᱫ ᱢᱟᱦᱟ ᱦᱩᱭᱩᱜᱼᱟ᱾ ᱢᱤᱫ ᱢᱟᱦᱟ᱾ ᱦᱮᱸ, 1 ᱱᱚᱢᱵᱚᱨ ᱱᱚᱜᱼᱚᱭ ᱚᱞ ᱠᱟᱜ, ᱥᱤᱧ ᱧᱤᱫᱟᱹ ᱫᱚ ᱪᱮᱫ ᱦᱩᱭᱩᱜᱼᱟ? ᱥᱤᱧ ᱧᱤᱫᱟᱹ ᱛᱮᱫᱚ ᱢᱤᱫ ᱢᱟᱦᱟ ᱦᱩᱭᱩᱜᱼᱟ᱾ ᱴᱷᱤᱠ ᱜᱮᱭᱟ, 2 ᱱᱚᱢᱵᱚᱨ ᱵᱚᱱ ᱧᱮᱞ ᱠᱟᱜ ᱞᱮᱜᱮ᱾ ᱢᱟᱦᱟ ᱫᱚ ᱪᱮᱫ ᱞᱮᱠᱟᱨᱮ ᱦᱩᱭᱱᱟ? ᱦᱳᱭ, ᱴᱷᱤᱠ ᱜᱮᱭᱟ, ᱢᱟᱦᱟ ᱫᱚ ᱪᱮᱫ ᱞᱮᱠᱟᱨᱮ ᱦᱩᱭᱱᱟ? ᱚᱱᱟ ᱫᱚ ᱪᱮᱫ ᱞᱮᱠᱟᱨᱮ ᱦᱩᱭ ᱠᱟᱱᱟ ᱧᱮᱞ ᱞᱮᱜᱮ ᱵᱚᱱ᱾ ᱱᱟᱝ ᱨᱮᱱᱟᱜ ᱧᱩᱛᱩᱢ ᱯᱟᱸᱡᱟ ᱠᱟᱛᱮ, ᱱᱟᱝ ᱨᱮᱱᱟᱜ ᱧᱩᱛᱩᱢ ᱯᱟᱸᱡᱟ ᱠᱟᱛᱮ ᱢᱟᱦᱟ ᱨᱮᱱᱟᱜ ᱧᱩᱛᱩᱢ ᱦᱚᱸ ᱧᱩᱢᱮᱱᱟ᱾ ᱱᱟᱝ ᱨᱮᱱᱟᱜ ᱧᱩᱛᱩᱢ ᱯᱟᱸᱡᱟ ᱠᱟᱛᱮ, ᱱᱟᱝ ᱨᱮᱱᱟᱜ ᱧᱩᱛᱩᱢ ᱯᱟᱸᱡᱟ ᱠᱟᱛᱮ, ᱱᱟᱝ ᱨᱮᱱᱟᱜ ᱧᱩᱛᱩᱢ ᱯᱟᱸᱡᱟ ᱠᱟᱛᱮ ᱢᱟᱦᱟ ᱨᱮᱱᱟᱜ ᱧᱩᱛᱩᱢ ᱦᱚᱸ ᱦᱮᱡ ᱮᱱᱟ᱾ ᱢᱟᱦᱟ ᱨᱮᱱᱟᱜ ᱧᱩᱛᱩᱢ ᱯᱟᱸᱡᱟ, ᱱᱟᱝ ᱨᱮᱱᱟᱜ ᱧᱩᱛᱩᱢ ᱯᱟᱸᱡᱟ ᱠᱟᱛᱮ ᱢᱟᱦᱟ ᱨᱮᱱᱟᱜ ᱧᱩᱛᱩᱢ ᱦᱚᱸ ᱧᱩᱢᱮᱱᱟ᱾ ᱢᱟᱦᱟ ᱨᱮᱱᱟᱜ ᱧᱩᱛᱩᱢ ᱦᱚᱸ ᱧᱩᱢᱮᱱᱟ᱾ ᱧᱩᱛᱩᱢ ᱦᱚᱸ ᱧᱩᱢᱮᱱᱟ᱾ ᱦᱮᱸ ᱥᱮ? 1 ᱱᱚᱢᱵᱚᱨ ᱛᱟᱦᱮᱸ ᱠᱟᱱᱟ, ᱥᱤᱧ ᱧᱤᱫᱟᱹ ᱪᱮᱫ ᱦᱩᱭᱩᱜᱼᱟ? ᱢᱤᱫ ᱢᱟᱦᱟ ᱦᱩᱭᱩᱜᱼᱟ᱾ 2 ᱱᱚᱢᱵᱚᱨ ᱢᱮᱱᱟᱜ ᱟᱠᱟᱫ, ᱢᱟᱦᱟ ᱫᱚ ᱪᱮᱫ ᱞᱮᱠᱟ ᱨᱮ ᱦᱮᱡ ᱮᱱᱟ? ᱢᱟᱦᱟ ᱫᱚ ᱱᱟᱝ ᱨᱮᱱᱟᱜ ᱧᱩᱛᱩᱢ ᱯᱟᱸᱡᱟ ᱠᱟᱛᱮ ᱢᱟᱦᱟ ᱨᱮᱱᱟᱜ ᱧᱩᱛᱩᱢ ᱧᱩᱢᱮᱱᱟ᱾ ᱴᱷᱤᱠ ᱜᱮᱭᱟ, 3 ᱱᱚᱢᱵᱚᱨ ᱵᱚᱱ ᱧᱮᱞ ᱠᱟᱜ ᱞᱮᱜᱮ᱾ 3 ᱱᱚᱢᱵᱚᱨ ᱢᱮᱱ ᱟᱠᱟᱫᱟᱭ, ᱮᱭᱟᱭ ᱢᱟᱦᱟ ᱨᱮᱭᱟᱜ ᱧᱩᱛᱩᱢ ᱚᱞ ᱢᱮ᱾ ᱮᱭᱟᱭ ᱢᱟᱦᱟ ᱨᱮᱱᱟᱜ ᱧᱩᱛᱩᱢ ᱠᱚᱫᱚ ᱦᱩᱭᱩᱜ ᱠᱟᱱᱟ ᱱᱚᱝᱠᱟ: ᱥᱤᱸᱜᱮ, ᱚᱛᱮ, ᱵᱟᱞᱮ, ᱥᱟᱹᱜᱩᱱ, ᱥᱟᱹᱨᱫᱤ, ᱡᱟᱹᱨᱩᱢ, ᱡᱟᱹᱨᱩᱢ, ᱧᱩᱦᱩᱢ᱾ ᱦᱮᱸ, ᱯᱟᱲᱦᱟᱣ ᱠᱟᱜ ᱞᱮᱜᱮ ᱵᱚᱱ᱾ 3 ᱱᱚᱢᱵᱚᱨ ᱢᱮᱱᱟᱜ ᱟᱠᱟᱫᱟ, ᱮᱭᱟᱭ ᱢᱟᱦᱟ ᱨᱮᱭᱟᱜ ᱧᱩᱛᱩᱢ ᱚᱞ ᱢᱮ, ᱥᱤᱸᱜᱮ, ᱚᱛᱮ, ᱵᱟᱞᱮ, ᱥᱟᱹᱜᱩᱱ, ᱥᱟᱹᱨᱫᱤ, ᱡᱟᱹᱨᱩᱢ, ᱧᱩᱦᱩᱢ᱾ ᱴᱷᱤᱠ ᱜᱮᱭᱟ? ᱟᱨ ᱤᱝᱞᱤᱥ ᱛᱮᱫᱚ ᱠᱚ ᱢᱮᱱᱟ Sunday, Monday, Tuesday, Wednesday, Thursday, Friday, Saturday, ᱚᱱᱠᱟ ᱠᱚ ᱢᱮᱱᱟ ᱥᱮ᱾ ᱟᱵᱚ ᱛᱮᱫᱚ ᱱᱚᱝᱠᱟ, ᱥᱤᱸᱜᱮ, ᱚᱛᱮ, ᱵᱟᱞᱮ, ᱥᱟᱹᱜᱩᱱ, ᱥᱟᱹᱨᱫᱤ, ᱡᱟᱹᱨᱩᱢ, ᱧᱩᱦᱩᱢ᱾ ᱴᱷᱤᱠ ᱜᱮᱭᱟ? ᱤᱱᱟᱹ ᱯᱚᱨᱮ 4 ᱱᱚᱢᱵᱚᱨ ᱵᱚᱱ ᱧᱮᱞ ᱠᱟᱜ ᱞᱮᱜᱮ᱾ 4 ᱱᱚᱢᱵᱚᱨ, ᱛᱤᱱᱟᱹᱜ ᱮ ᱢᱟᱦᱟ ᱠᱷᱟᱱ ᱢᱤᱫ ᱥᱮᱨᱢᱟ ᱦᱩᱭᱩᱜᱼᱟ? ᱮᱱᱟᱝ ᱞᱟᱹᱭᱟᱫ ᱵᱚᱱᱟ, ᱛᱤᱱᱟᱹᱜ ᱮ ᱢᱟᱦᱟ ᱠᱷᱟᱱ ᱫᱚ ᱢᱤᱫ ᱥᱮᱨᱢᱟ ᱦᱩᱭᱩᱜᱼᱟ? 52᱾ ᱢᱮᱱᱫᱚ ᱢᱚᱜᱮ ᱵᱟᱨ ᱦᱚᱸᱵᱚ ᱢᱮᱱᱟ, ᱢᱚᱜᱮ ᱵᱟᱨ ᱥᱮᱨᱢᱟ᱾ ᱵᱟᱝᱜᱮ, ᱦᱳᱭ, ᱢᱚᱜᱮ ᱵᱟᱨ ᱮ ᱢᱟᱦᱟ ᱠᱷᱟᱱ ᱫᱚ, ᱮ ᱢᱟᱦᱟ ᱠᱷᱟᱱ ᱫᱚ ᱢᱤᱫ ᱥᱮᱨᱢᱟ ᱦᱩᱭᱩᱜᱼᱟ᱾ ᱦᱮᱸ, ᱢᱚᱜᱮ ᱵᱟᱨ ᱮ ᱢᱟᱦᱟ ᱠᱷᱟᱱ ᱫᱚ ᱢᱤᱫ ᱥᱮᱨᱢᱟ ᱦᱩᱭᱩᱜᱼᱟ᱾ ᱴᱷᱤᱠ ᱜᱮᱭᱟ? ᱤᱱᱟᱹ ᱯᱚᱨᱮ 5 ᱱᱚᱢᱵᱚᱨ ᱢᱮᱱᱟᱜ ᱟᱠᱟᱫ, ᱢᱤᱫ ᱮ ᱢᱟᱦᱟ ᱨᱮ ᱛᱤᱱᱟᱹᱜ ᱢᱟᱦᱟ ᱦᱩᱭᱩᱜᱼᱟ? 5 ᱱᱚᱢᱵᱚᱨ, ᱢᱤᱫ ᱮ ᱢᱟᱦᱟ ᱨᱮ ᱛᱤᱱᱟᱹᱜ ᱢᱟᱦᱟ ᱦᱩᱭᱩᱜᱼᱟ? ᱮᱱᱠᱷᱟᱱ ᱫᱚ ᱢᱤᱫ ᱮ ᱢᱟᱦᱟ ᱨᱮ ᱛᱤᱱᱟᱹᱜ ᱦᱩᱭᱩᱜᱼᱟ? ᱮᱭᱟᱭ ᱢᱟᱦᱟ᱾ ᱮᱭᱟᱭ ᱢᱟᱦᱟ ᱦᱩᱭᱩᱜᱼᱟ᱾ ᱢᱤᱫ ᱮ ᱢᱟᱦᱟ ᱢᱟᱱᱮ ᱪᱮᱫ ᱞᱟᱹᱭᱟ? ᱢᱟᱱᱮ ᱮᱠ ᱥᱚᱯᱛᱟᱦᱚ, ᱢᱟᱱᱮ ᱢᱤᱫ ᱥᱚᱯᱛᱟᱦᱚ ᱨᱮ ᱛᱤᱱᱟᱹᱜ ᱢᱟᱦᱟ ᱦᱩᱭᱩᱜᱼᱟ? ᱮᱭᱟᱭ ᱢᱟᱦᱟ, ᱚᱱᱟ ᱜᱮᱞᱮ ᱮ ᱢᱟᱦᱟ ᱫᱚ ᱛᱤᱱᱟᱹᱜ? ᱮ ᱢᱟᱦᱟ ᱢᱟᱱᱮ ᱪᱮᱫ ᱞᱮᱠᱟ? ᱴᱷᱤᱠᱟᱹᱭᱟᱵᱚ, ᱮ ᱢᱟᱦᱟ ᱢᱟᱱᱮ ᱮᱭᱟᱭ᱾ ᱦᱮᱸ, ᱮ ᱢᱟᱦᱟ ᱢᱟᱱᱮ ᱮᱭᱟᱭ ᱢᱟᱦᱟ᱾ ᱮᱭᱟᱭ ᱢᱟᱦᱟ ᱜᱮ ᱮ ᱢᱟᱦᱟ ᱵᱚ ᱧᱩᱛᱩᱢᱮᱜᱼᱟ, ᱦᱮᱸ ᱥᱮ? ᱮᱭᱟᱭ ᱢᱟᱦᱟ ᱜᱮ ᱮ ᱢᱟᱦᱟ᱾ ᱛᱟᱦᱚᱞᱮ ᱠᱷᱟᱱ ᱱᱚᱰᱮ ᱪᱮᱫ ᱞᱮ, ᱮ ᱢᱟᱦᱟ ᱢᱟᱱᱮ ᱛᱤᱱᱟᱹᱜ ᱫᱤᱱ? ᱮᱭᱟᱭ ᱢᱟᱦᱟ, ᱮᱭᱟᱭ ᱫᱤᱱ, ᱦᱮᱸ ᱥᱮ? ᱛᱚᱵᱮ ᱪᱚᱞᱚ, ᱱᱚᱣᱟ ᱮᱭᱟᱭ ᱢᱟᱦᱟ ᱨᱮᱭᱟᱜ ᱠᱟᱛᱷᱟ ᱫᱚ ᱚᱞ ᱟᱠᱟᱫ ᱛᱟᱦᱮᱱᱟ ᱜᱩᱨᱩ ᱜᱚᱢᱠᱮ, ᱥᱤᱧ ᱪᱟᱸᱫᱚ ᱯᱟᱹᱨᱥᱤ ᱯᱚᱦᱟ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ᱾ ᱛᱚᱵᱮ ᱪᱚᱞᱚ, ᱡᱚᱛᱚ ᱠᱚ ᱫᱚᱦᱲᱟ ᱛᱮ ᱦᱤᱨᱞᱟᱹ ᱢᱟᱨᱟᱝ ᱵᱩᱨᱩ ᱡᱚᱦᱟᱨ᱾ ᱛᱚᱵᱮ ᱪᱚᱞᱚ, ᱱᱚᱣᱟ ᱵᱷᱤᱰᱤᱭᱳ ᱡᱚᱛᱚ ᱠᱚ ᱥᱮᱭᱟᱨ ᱟᱠᱚ ᱛᱟᱵᱚᱱ ᱯᱮ, ᱡᱚᱛᱚ ᱠᱚ ᱧᱮᱞᱟ, ᱪᱮᱫᱚᱜ ᱟᱠᱚ ᱟᱵᱚᱣᱟᱜ ᱢᱟᱦᱟ ᱫᱚ ᱚᱠᱟ ᱞᱮᱠᱟ᱾ ᱫᱤᱠᱩ ᱠᱚᱣᱟᱜ ᱢᱟ ᱧᱮᱞ ᱵᱟᱲᱟᱭ ᱜᱮᱭᱟᱵᱚᱱ, ᱛᱚᱵᱮ ᱟᱵᱚ ᱞᱮᱠᱟᱛᱮ ᱵᱚᱱ ᱪᱮᱫ ᱠᱟᱜᱼᱟ᱾ ᱛᱚᱵᱮ ᱪᱮᱫ ᱧᱮᱞ ᱟᱠᱟᱫ ᱵᱚᱱ, ᱥᱤᱸᱜᱮ, ᱚᱛᱮ, ᱵᱟᱞᱮ, ᱥᱟᱹᱜᱩᱱ, ᱥᱟᱹᱨᱫᱤ, ᱡᱟᱹᱨᱩᱢ, ᱧᱩᱦᱩᱢ᱾ ᱛᱚᱵᱮ ᱴᱷᱤᱠ ᱜᱮᱭᱟ, ᱛᱚᱵᱮ ᱫᱚᱦᱲᱟ ᱵᱷᱤᱰᱤᱭᱳ ᱨᱮᱵᱚᱱ ᱧᱟᱯᱟᱢᱟ᱾ ᱡᱚᱛᱚ ᱠᱚ ᱡᱚᱦᱟᱨ᱾